ᱢᱟᱱᱮ ᱟᱢ ᱵᱟᱵᱟ ᱡᱩᱫᱤ ᱵᱟᱰᱟᱭ ᱧᱟᱢᱟ, ᱟᱢ ᱱᱚᱰᱮ ᱤᱧ ᱴᱷᱮᱱ ᱦᱮᱡ ᱠᱟᱛᱮ ᱱᱚᱣᱟ ᱠᱚᱢ ᱧᱩᱭᱮᱫᱼᱟ, ᱮᱱᱠᱷᱟᱱ ᱟᱯᱮ ᱚᱲᱟᱜ ᱨᱮ ᱢᱮᱱᱮᱡᱟᱨ ᱦᱩᱫᱟᱹ ᱢᱟ ᱪᱟᱞᱟᱜ ᱛᱤᱧ ᱜᱮᱭᱟ, ᱥᱟᱶᱛᱮ ᱤᱧᱟᱹᱜ ᱡᱤᱣᱤ ᱦᱚᱸ ᱪᱟᱞᱟᱣ ᱫᱟᱲᱮᱭᱟᱜ ᱛᱤᱧᱟ᱾ ᱟᱢ ᱟᱭᱳ ᱵᱟᱧᱪᱟᱣ ᱛᱟᱦᱮᱸ ᱞᱮᱱᱠᱷᱟᱱ ᱯᱟᱞᱮ᱾ ᱪᱮᱫᱟᱜ ᱢᱟᱢᱟ? ᱟᱭᱳ ᱜᱮᱥᱮ ᱵᱟᱹᱱᱩᱜᱮᱭᱟ᱾ ᱤᱧ ᱛᱚ ᱢᱤᱱᱟᱹᱧᱟ, ᱟᱢᱤᱡ ᱱᱤᱡᱮ ᱵᱚᱲᱡᱟ᱾ ᱵᱟᱝ, ᱟᱫᱚ ᱟᱥᱟ ᱵᱟᱹᱱᱩᱜ ᱟᱹᱱᱤᱡ᱾ ᱦᱚᱛᱚᱵᱷᱟᱜᱟ ᱫᱚ ᱛᱤᱥ ᱦᱚᱸ ᱵᱟᱭ ᱵᱟᱹᱜᱤᱜᱼᱟ᱾ ᱟᱢ ᱟᱭᱳ ᱜᱚᱡ ᱛᱟᱭᱱᱚᱢ ᱫᱚᱦᱲᱟ ᱡᱩᱫᱤ ᱤᱧ ᱵᱟᱹᱧ ᱵᱟᱯᱞᱟ ᱠᱚᱜᱼᱟ, ᱮᱱᱠᱷᱟᱱ ᱱᱩᱭ ᱦᱚᱛᱚᱵᱷᱟᱜᱟ ᱵᱟᱭ ᱡᱟᱱᱟᱢ ᱠᱚᱜᱼᱟ᱾ ᱤᱧ ᱦᱚᱸ ᱦᱚᱭᱛᱚ ᱱᱚᱝᱠᱟ ᱡᱟᱞᱟ ᱡᱚᱞᱚᱱ ᱵᱟᱝ ᱥᱟᱦᱟᱣ ᱦᱩᱭ ᱠᱚᱜ ᱛᱤᱧᱟ᱾ ᱵᱟᱵᱟ, ᱯᱞᱤᱡ, ᱯᱞᱤᱡ᱾ ᱟᱥᱟ, ᱵᱟᱵᱟ ᱪᱮᱛᱟᱱ ᱥᱮᱱ ᱤᱫᱤᱭᱮᱢ᱾ ᱦᱳᱭ, ᱪᱚᱞᱚ ᱵᱟᱵᱟ, ᱪᱚᱞᱚ᱾ ᱵᱟᱝ, ᱱᱚᱣᱟ ᱨᱮᱱᱟᱜ ᱢᱤᱫᱴᱤᱡ ᱢᱩᱪᱟᱹᱫ ᱞᱟᱹᱠᱛᱤ ᱠᱟᱱᱟ᱾